ᱥᱟᱭᱵᱟᱨ ᱟᱯᱨᱟᱫᱷᱤ ᱥᱟᱵ ᱠᱷᱟᱹᱛᱤᱨ ᱛᱮ ᱯᱩᱞᱤᱥ ᱠᱚᱲᱟᱣᱟᱜ ᱪᱟᱞᱟᱣ ᱮᱱᱟ ᱡᱤᱣᱤ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱢᱤᱫᱴᱮᱱ ᱚᱱᱠᱟᱱᱟᱜ ᱜᱷᱚᱴᱱᱟ ᱠᱮ ᱵᱟᱨᱮ ᱛᱮ, ᱡᱟᱦᱟᱸ ᱜᱷᱚᱴᱱᱟ ᱨᱮ ᱢᱤᱫᱴᱮᱱ ᱯᱩᱞᱤᱥ ᱠᱚᱲᱟᱣᱟᱜ ᱡᱤᱣᱤ ᱪᱟᱞᱟᱣ ᱮᱱᱟ᱾ ᱪᱮᱫ ᱠᱟᱱᱟ ᱯᱩᱨᱟᱹ ᱢᱟᱢᱞᱟ, ᱡᱚᱛᱚᱣᱟᱜ ᱢᱟᱢᱞᱟ ᱵᱚᱱ ᱵᱟᱲᱟᱭᱟ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱫᱟᱨᱟᱥᱚᱞ ᱠᱟᱛᱷᱟ ᱫᱚ ᱱᱚᱝᱠᱟ ᱠᱟᱱᱟ ᱠᱤ ᱫᱷᱟᱱᱵᱟᱫᱽ ᱡᱤᱞᱟ ᱨᱮᱱᱟᱜ ᱴᱩᱱᱰᱤ ᱯᱨᱚᱠᱷᱚᱸᱰ ᱨᱮᱱᱟᱜ ᱢᱤᱫᱴᱮᱱ ᱢᱚᱫᱷᱩᱨᱟᱥᱟ ᱟᱛᱳ ᱧᱩᱛᱩᱢ ᱠᱟᱛᱮ ᱢᱤᱫᱴᱮᱱ ᱟᱛᱳ ᱢᱮᱱᱟᱜᱼᱟ, ᱡᱟᱦᱟᱸ ᱟᱛᱳ ᱨᱮ ᱯᱩᱞᱤᱥ ᱫᱚ ᱜᱩᱯᱛ ᱥᱩᱪᱱᱟ ᱠᱮ ᱟᱫᱷᱟᱨ ᱯᱟᱨ ᱯᱟᱛᱟ ᱪᱟᱞᱟᱣ ᱠᱚ ᱛᱟᱦᱮᱱᱟ ᱠᱤ ᱚᱸᱰᱮ ᱫᱚ ᱠᱩᱪ ᱥᱟᱭᱵᱟᱨ ᱠᱨᱟᱭᱤᱢ ᱦᱩᱭᱩᱜ ᱠᱟᱱᱟ᱾ ᱛᱚ ᱫᱷᱟᱱᱵᱟᱫᱽ ᱯᱩᱞᱤᱥ ᱡᱟᱦᱟᱸ ᱫᱚ ᱥᱟᱭᱵᱟᱨ ᱛᱷᱟᱱᱟ ᱨᱮᱱ ᱠᱚ ᱪᱟᱞᱟᱣ ᱞᱮᱱᱟ ᱚᱸᱰᱮ ᱪᱷᱟᱯᱮ ᱢᱟᱨᱤ ᱞᱟᱹᱜᱤᱫ, ᱟᱨ ᱚᱱᱟ ᱰᱩᱨᱮᱥᱚᱱ ᱨᱮᱜᱮ ᱡᱟᱵ ᱚᱸᱰᱮ ᱪᱷᱟᱯᱮ ᱢᱟᱨᱤ ᱨᱮᱠᱚ ᱪᱟᱞᱟᱣ ᱮᱱᱟ, ᱛᱚ ᱵᱤᱨ ᱛᱟᱞᱟᱨᱮ ᱢᱚᱬᱮ ᱠᱷᱚᱱ ᱪᱷᱚᱴᱤ ᱠᱚᱲᱟ ᱜᱤᱫᱟᱹᱨ ᱠᱚ ᱛᱟᱦᱮᱸ ᱞᱮᱱᱟ, ᱡᱟᱦᱟᱸ ᱫᱚ ᱢᱳᱵᱟᱭᱤᱞ ᱛᱮ ᱠᱤᱪᱷᱩ ᱚᱱᱠᱟᱱᱟᱜ ᱮᱠᱴᱤᱵᱷᱤᱴᱤ ᱮᱫ ᱛᱟᱦᱮᱸ ᱠᱚ, ᱡᱟᱦᱟᱸᱛᱮ ᱯᱩᱞᱤᱥ ᱛᱷᱚᱲᱟ ᱵᱚᱦᱩᱛ ᱥᱟᱠ ᱠᱚ ᱵᱩᱡᱷᱟᱹᱣ ᱠᱮᱫᱟ᱾ ᱟᱨ ᱥᱟᱠ ᱠᱚ ᱵᱩᱡᱷᱟᱹᱣ ᱠᱮᱫ ᱠᱷᱟᱱ ᱩᱱᱠᱩ ᱠᱚ ᱦᱚᱦᱚᱣᱟᱫ ᱠᱚᱣᱟ ᱟᱠᱚ ᱯᱟᱥ, ᱟᱠᱚ ᱴᱷᱮᱡ ᱠᱚ ᱦᱚᱦᱚᱣᱟᱫ ᱠᱚᱣᱟ, ᱞᱮᱠᱤᱱ ᱩᱱᱠᱩ ᱯᱩᱞᱤᱥ ᱴᱷᱮᱡ ᱵᱟᱠᱚ ᱦᱮᱡ ᱞᱮᱱᱟ ᱟᱨ ᱚᱸᱰᱮ ᱠᱷᱚᱱ ᱜᱮ ᱫᱟᱹᱲ ᱠᱚ ᱪᱷᱩᱴᱟᱹᱣ ᱮᱱᱟ᱾ ᱡᱟᱵ ᱯᱩᱞᱤᱥ ᱩᱱᱠᱩ ᱯᱤᱪᱷᱟ ᱨᱮᱠᱚ ᱪᱟᱞᱟᱣ ᱮᱱᱟ, ᱛᱚ ᱩᱱ ᱨᱮᱜᱮ ᱵᱟᱨ ᱦᱚᱲ ᱫᱚᱠᱤᱱ ᱥᱟᱵ ᱮᱱᱟ ᱟᱨ ᱯᱮ ᱦᱚᱲ ᱫᱚ ᱠᱚ ᱫᱟᱹᱲ ᱠᱮᱫᱟ᱾ ᱩᱱᱠᱩ ᱫᱚ ᱫᱟᱹᱲ ᱠᱟᱛᱮ ᱵᱟᱨ ᱦᱚᱲ ᱫᱚ ᱜᱟᱰᱟ ᱨᱮᱠᱤᱱ ᱫᱚᱱ ᱠᱮᱫᱟ, ᱢᱚᱛᱞᱚᱵ ᱵᱟᱲᱟᱠᱟᱨ ᱱᱚᱫᱤ ᱨᱮ᱾ ᱡᱟᱵ ᱯᱩᱞᱤᱥ ᱦᱚᱸ ᱩᱱᱠᱤᱱ ᱥᱟᱵ ᱞᱟᱹᱜᱤᱫ ᱛᱮ ᱵᱟᱲᱟᱠᱟᱨ ᱱᱚᱫᱤ ᱨᱮᱠᱤᱱ ᱫᱚᱱ ᱠᱮᱫᱟ, ᱛᱚ ᱩᱱᱠᱤᱱ ᱫᱚ ᱵᱚᱦᱩᱛ ᱫᱩᱨ ᱠᱤᱱ ᱩᱰᱩᱠ ᱪᱩᱠᱟᱹᱣ ᱠᱟᱱ ᱛᱟᱦᱮᱱᱟ, ᱢᱚᱛᱞᱚᱵ ᱵᱟᱹᱠᱤᱱ ᱥᱟᱵ ᱠᱚᱣᱟ ᱛᱟᱭᱚᱢ ᱛᱮ᱾ ᱛᱚ ᱚᱸᱰᱮ ᱟᱫᱷᱟ ᱫᱩᱨ ᱠᱷᱚᱱ ᱜᱮ ᱩᱱᱠᱤᱱ ᱯᱩᱞᱤᱥ ᱫᱚ ᱣᱟᱯᱟᱥ ᱠᱤᱱ ᱨᱩᱣᱟᱹᱲ ᱠᱟᱱ ᱛᱟᱦᱮᱱᱟ, ᱟᱨ ᱨᱩᱣᱟᱹᱲ ᱠᱮ ᱰᱩᱨᱮᱥᱚᱱ ᱨᱮᱜᱮ ᱢᱤᱫᱴᱮᱱ ᱯᱩᱞᱤᱥ ᱡᱟᱣᱟᱱᱟᱜ ᱫᱚ ᱠᱟᱴᱟ ᱞᱮᱸᱡᱮᱫ ᱮᱱ ᱛᱟᱭᱟ ᱟᱨ ᱚᱸᱰᱮ ᱜᱮ ᱰᱩᱵᱩᱡ ᱮᱱᱟᱭ᱾ ᱛᱤᱦᱤᱧ 4 ᱫᱤᱱ ᱦᱩᱭᱩᱜ ᱠᱟᱱᱟ, ᱞᱮᱠᱤᱱ ᱱᱤᱛ ᱦᱟᱹᱵᱤᱡ ᱛᱮ ᱚᱸᱰᱮ ᱩᱱᱤᱭᱟᱜ ᱠᱚᱭ ᱟᱛᱟ ᱯᱟᱛᱟ ᱭᱟ ᱜᱚᱡ ᱦᱚᱲᱢᱚ ᱨᱮᱱᱟᱜ ᱯᱟᱛᱟ ᱵᱟᱝ ᱪᱟᱞᱟᱣ ᱠᱟᱱᱟ᱾ ᱟᱭᱢᱟ ᱜᱟᱱ ᱜᱳᱛᱟᱠᱷᱳᱨ ᱠᱚᱠᱚ ᱦᱚᱦᱚᱣᱟᱫ ᱠᱚᱣᱟ, ᱞᱮᱠᱤᱱ ᱯᱷᱤᱨ ᱵᱷᱤ ᱱᱤᱛ ᱦᱟᱹᱵᱤᱡ ᱛᱮ ᱚᱸᱰᱮ ᱡᱟᱦᱟᱸ ᱥᱟᱨᱪᱤᱝ ᱨᱮ ᱯᱟᱛᱟ ᱪᱟᱞᱟᱜ ᱪᱮ ᱱᱤᱛ ᱦᱚᱸ ᱵᱟᱠᱚ ᱥᱟᱨᱪ ᱫᱟᱲᱮ ᱠᱟᱫᱟ᱾ ᱭᱟ ᱯᱷᱟᱭᱱᱟᱞᱤ ᱱᱚᱣᱟ ᱯᱟᱛᱟ ᱦᱚᱸ ᱵᱟᱝ ᱪᱟᱞᱟᱣ ᱠᱟᱱᱟ ᱠᱤ ᱢᱚᱛᱞᱚᱵ ᱩᱱᱤ ᱚᱸᱰᱮ ᱢᱮᱱᱟᱭᱟ ᱥᱮ ᱵᱟᱹᱱᱩᱭᱟ, ᱭᱟ ᱩᱱᱤᱭᱟᱜ ᱡᱟᱦᱟᱸ ᱰᱮᱛᱷ ᱵᱚᱰᱤ ᱛᱟᱦᱮᱱ ᱪᱮ ᱚᱱᱟ ᱦᱚᱸ ᱱᱤᱛ ᱦᱟᱹᱵᱤᱡ ᱛᱮ ᱵᱟᱝ ᱧᱟᱢ ᱟᱠᱟᱱᱟ᱾ ᱛᱚ ᱡᱟᱦᱟᱸ ᱛᱤᱱᱟᱹᱜ ᱴᱩᱱᱰᱤ ᱛᱷᱟᱱᱟ ᱟᱥᱯᱟᱥ ᱨᱮ ᱡᱟᱦᱟᱸ ᱛᱤᱱᱟᱹᱜ ᱜᱮ ᱟᱨᱦᱚᱸ ᱛᱷᱟᱱᱟ ᱯᱟᱲᱟᱜ ᱠᱟᱱᱟ ᱭᱟ ᱫᱷᱟᱱᱵᱟᱫᱽ ᱡᱮᱞᱟ ᱨᱮ ᱚᱱᱟ ᱱᱤᱭᱟᱨᱮᱥᱴ ᱨᱮ ᱡᱟᱦᱟᱸ ᱛᱤᱱᱟᱹᱜ ᱜᱮ ᱛᱷᱟᱱᱟ ᱢᱮᱱᱟᱜᱼᱟ, ᱡᱟᱦᱟᱸ ᱛᱤᱱᱟᱹᱜ ᱯᱩᱞᱤᱥ ᱢᱮᱱᱟᱜ ᱠᱚᱣᱟ, ᱡᱚᱛᱚ ᱪᱟᱞᱟᱣ ᱠᱟᱛᱮ ᱚᱸᱰᱮ ᱜᱮ ᱠᱮᱢᱯ ᱠᱚ ᱰᱟᱞᱟᱣ ᱠᱟᱜᱼᱟ᱾ ᱚᱱᱟ ᱠᱮᱢᱯ ᱛᱟᱵ ᱛᱟᱠ ᱵᱟᱠᱚ ᱚᱪᱚᱜᱟ ᱡᱟᱵ ᱛᱟᱠ ᱩᱱᱤᱭᱟᱜ ᱰᱮᱛᱷ ᱵᱚᱰᱤ, ᱢᱮᱱ ᱫᱟᱲᱮᱭᱟᱜᱼᱟ ᱵᱚᱱ ᱜᱚᱡ ᱦᱚᱲᱢᱚ, ᱵᱟᱠᱚ ᱧᱟᱢ ᱨᱩᱣᱟᱹᱲᱟ᱾ ᱪᱮᱫᱟᱜ ᱥᱮ ᱯᱷᱟᱭᱱᱟᱞᱤ ᱱᱚᱣᱟ ᱯᱟᱛᱟ ᱫᱚ ᱪᱟᱞᱟᱜ ᱪᱟᱦᱮ ᱠᱤ ᱩᱱᱤ ᱥᱟᱪ ᱨᱮ ᱰᱩᱵᱩᱡ ᱠᱟᱱᱟᱭ ᱥᱮ ᱟᱠᱟ ᱥᱮᱫ ᱪᱟᱞᱟᱣ ᱮᱱᱟ᱾ ᱦᱟᱞᱟᱸᱠᱤ ᱯᱩᱞᱤᱥᱟᱜ ᱪᱷᱟᱱᱵᱤᱱ ᱡᱟᱹᱨᱤ ᱜᱮᱭᱟ ᱟᱨ ᱡᱟᱦᱟᱸ ᱛᱤᱱᱟᱹᱜ ᱟᱯᱰᱮᱴ ᱦᱤᱡᱩᱜᱼᱟ ᱦᱟᱸᱜ ᱱᱟᱭᱟᱱᱟᱜ ᱱᱚᱣᱟ ᱵᱷᱤᱰᱤᱭᱳ ᱠᱮ ᱛᱷᱨᱩ ᱵᱚᱱ ᱵᱟᱲᱟᱭ ᱧᱟᱢᱟ ᱦᱟᱸᱜ᱾ ᱛᱚ ᱡᱟᱢᱛᱟᱲᱟ ᱢᱤᱫᱴᱮᱱ ᱫᱷᱟᱱᱵᱟᱫᱽ ᱡᱷᱟᱲᱠᱷᱚᱸᱰ ᱨᱮᱱᱟᱜ ᱢᱤᱫᱴᱮᱱ ᱚᱱᱠᱟᱱᱟᱜ ᱡᱮᱞᱟ ᱠᱟᱱᱟ ᱡᱟᱦᱟᱸ ᱫᱚ ᱥᱟᱭᱵᱟᱨ ᱚᱯᱨᱟᱫᱷ ᱨᱮ ᱠᱟᱯᱷᱤ ᱟᱜᱮ ᱢᱮᱱᱟᱜᱼᱟ, ᱠᱟᱯᱷᱤ ᱡᱟᱫᱟ ᱧᱩᱛᱩᱢ ᱢᱮᱱᱟᱜᱼᱟ ᱯᱩᱨᱟᱹ ᱚᱞ ᱳᱵᱷᱟᱨ ᱤᱱᱰᱤᱭᱟ ᱨᱮ᱾ ᱛᱚ ᱚᱱᱠᱟ ᱜᱮ ᱫᱷᱟᱱᱵᱟᱫᱽ ᱡᱮᱞᱟ ᱨᱮᱭᱟᱜ ᱡᱟᱦᱟᱸ ᱢᱤᱫᱴᱮᱡ ᱟᱛᱳᱧ ᱞᱟᱹᱭᱟᱫ ᱯᱮᱭᱟ, ᱚᱱᱟ ᱟᱛᱳ ᱨᱮᱦᱚᱸ ᱱᱩᱠᱩ ᱛᱷᱚᱲᱟ ᱵᱚᱦᱩᱛ ᱥᱟᱠ ᱵᱩᱡᱷᱟᱹᱣᱟᱜ ᱠᱚ ᱛᱟᱦᱮᱱᱟ ᱥᱟᱭᱵᱟᱨ ᱛᱷᱟᱱᱟ ᱣᱟᱞᱟ, ᱟᱨ ᱩᱱᱠᱩ ᱠᱚ ᱪᱟᱞᱟᱣ ᱞᱮᱱᱟ ᱚᱸᱰᱮ ᱪᱷᱟᱯᱮ ᱢᱟᱨᱤ ᱞᱟᱹᱜᱤᱫ, ᱡᱟᱦᱟᱸ ᱨᱮᱜᱮ ᱱᱚᱣᱟ ᱜᱷᱚᱴᱱᱟ ᱫᱚ ᱦᱩᱭᱱᱟ᱾ ᱛᱚ ᱞᱟᱦᱟ ᱥᱮᱫ ᱟᱯᱰᱮᱴ ᱧᱟᱢᱚᱜ ᱠᱷᱟᱱ ᱦᱟᱸᱜ ᱟᱨᱦᱚᱸ ᱵᱷᱤᱰᱤᱭᱳ ᱠᱮ ᱛᱷᱨᱩ ᱟᱯᱮ ᱡᱚᱛᱚ ᱦᱚᱲ ᱟᱯᱰᱮᱴ ᱤᱧ ᱮᱢᱟ ᱯᱮᱭᱟ᱾ ᱛᱚ ᱛᱮᱦᱮᱧᱟᱜ ᱵᱷᱤᱰᱤᱭᱳ ᱨᱮᱫᱚ ᱵᱟᱥ ᱱᱤᱱᱟᱹᱜ ᱜᱮ, ᱟᱨ ᱵᱚᱱ ᱧᱟᱯᱟᱢ ᱠᱟᱱᱟ ᱟᱨ ᱢᱤᱫᱴᱮᱡ ᱱᱚᱝᱠᱟ ᱜᱮ ᱤᱱᱯᱷᱚᱨᱢᱮᱴᱤᱵᱷ ᱵᱷᱤᱰᱤᱭᱳ ᱞᱟᱹᱭ ᱠᱟᱛᱮ ᱟᱯᱮ ᱛᱟᱞᱟ ᱨᱮ ᱟᱨᱦᱚᱸᱧ ᱦᱤᱡᱩᱜ ᱠᱟᱱᱟ ᱦᱟᱸᱜ᱾